ᱡᱮᱛᱮ ᱵᱮᱲᱮ ᱱᱟᱦᱟᱜ ᱦᱟᱣ ᱟᱨ ᱢᱩᱡ ᱢᱟᱨᱟᱝ ᱵᱩᱨᱩ ᱴᱷᱮᱱ ᱠᱤᱱ ᱥᱮᱱ ᱟᱠᱟᱱᱟ ᱠᱩᱠᱞᱤ᱾ ᱢᱟᱨᱟᱝ ᱵᱩᱨᱩ ᱠᱤᱱ ᱢᱮᱛᱟᱭ ᱠᱟᱱᱟ, "ᱟᱪᱪᱷᱟ ᱢᱟᱨᱟᱝ ᱵᱩᱨᱩ, ᱟᱹᱞᱤᱧ ᱫᱚ ᱚᱠᱟᱨᱮ ᱚᱲᱟᱜ ᱫᱚᱞᱤᱧ ᱵᱮᱱᱟᱣ ᱡᱚᱝᱟᱜᱼᱟ?" ᱟᱫᱚ ᱢᱟᱨᱟᱝ ᱵᱩᱨᱩ ᱦᱚᱸ ᱟᱹᱰᱤ ᱱᱟᱯᱟᱭ ᱜᱮ ᱢᱮᱛᱟᱫ ᱠᱤᱱᱟᱹ, ᱢᱮᱛᱟ ᱠᱤᱱ ᱠᱟᱱᱟᱭ, "ᱟᱪᱪᱷᱟ ᱟᱹᱵᱤᱱ ᱫᱚ ᱚᱛ ᱨᱮ ᱛᱟᱦᱮᱱ ᱵᱤᱱ, ᱚᱛ ᱨᱮᱜᱮ ᱚᱲᱟᱜ ᱫᱩᱣᱟᱹᱨ ᱵᱮᱱᱟᱣ ᱡᱚᱝ ᱵᱤᱱ᱾" ᱟᱫᱚ ᱚᱸᱰᱮ ᱠᱷᱚᱱ ᱠᱤᱱ ᱨᱩᱣᱟᱹᱲᱮᱱᱟ ᱢᱟᱨᱟᱝ ᱵᱩᱨᱩ ᱴᱷᱮᱱ ᱠᱷᱚᱱ᱾ ᱟᱫᱚ ᱢᱩᱡ ᱫᱚ ᱦᱮᱡ ᱠᱟᱛᱮᱫ ᱪᱷᱩᱴᱟᱹᱣ ᱮᱱᱟᱭ, ᱚᱛ ᱨᱮᱜᱮ ᱚᱲᱟᱜ ᱫᱚᱭ ᱵᱮᱱᱟᱣᱟᱱᱟ᱾ ᱡᱮ ᱵᱷᱩᱜᱟᱹᱜ ᱟᱱᱟᱭ ᱛᱮ ᱵᱮᱱᱟᱣᱟᱱ ᱛᱮ ᱛᱟᱦᱮᱸᱭᱮᱱᱟᱭ᱾ ᱟᱨ ᱦᱟᱣ ᱫᱚᱭ ᱵᱷᱟᱹᱵᱤᱭᱮᱜᱼᱟ, "ᱚᱛ ᱨᱮᱥᱮᱧ ᱛᱟᱦᱮᱱᱟ, ᱚᱠᱚᱭ ᱠᱚᱠᱚ ᱞᱮᱵᱮᱫ ᱜᱚᱡ ᱮᱢᱟᱱᱤᱧᱟ?" ᱚᱱᱟ ᱵᱚᱛᱚᱨ ᱛᱮ ᱩᱱᱤ ᱫᱚ ᱫᱟᱨᱮ ᱪᱮᱛᱟᱱᱮ ᱨᱟᱠᱟᱵ ᱮᱱᱟ᱾ ᱟᱫᱚ ᱫᱟᱨᱮ ᱨᱮᱜᱮ ᱯᱚᱴᱚᱢᱮ ᱵᱮᱱᱟᱣᱟᱱᱟ᱾ ᱢᱟᱨᱟᱝ ᱵᱩᱨᱩᱣᱟᱜ ᱠᱟᱛᱷᱟ ᱦᱚᱸ ᱵᱟᱭ ᱵᱟᱛᱟᱣ ᱞᱮᱫ ᱛᱮ ᱫᱟᱨᱮ ᱨᱮᱜᱮ ᱩᱱᱤ ᱫᱚ ᱚᱲᱟᱜ ᱮ ᱵᱮᱱᱟᱣᱟᱱ ᱛᱮ ᱛᱟᱦᱮᱸᱭᱮᱱᱟᱭ᱾ ᱡᱮᱛᱮ ᱵᱮᱲᱮ ᱱᱚᱣᱟ ᱠᱟᱛᱷᱟ ᱢᱟᱨᱟᱝ ᱵᱩᱨᱩᱭ ᱵᱟᱰᱟᱭ ᱟᱠᱟᱫᱼᱟ ᱡᱮ ᱤᱧ ᱦᱟᱣ ᱫᱚ ᱤᱧᱟᱹᱜ ᱠᱟᱛᱷᱟ ᱵᱟᱭ ᱵᱟᱛᱟᱣ ᱟᱠᱟᱫᱼᱟ᱾ ᱤᱱ ᱡᱚᱦᱚᱜ ᱜᱮ ᱢᱟᱨᱟᱝ ᱵᱩᱨᱩ ᱫᱚᱭ ᱢᱮᱱ ᱟᱠᱟᱫᱼᱟ, "ᱱᱩᱭ ᱥᱚᱲᱟ ᱫᱮᱭᱟ ᱢᱟᱜ ᱧᱩᱨ ᱠᱟᱛᱮ ᱡᱚᱢᱮ ᱯᱮ᱾" ᱤᱱ ᱡᱚᱦᱚᱜ ᱠᱷᱚᱱ ᱜᱮ ᱟᱵᱚ ᱫᱚ ᱡᱟᱦᱟᱸ ᱛᱤᱱᱟᱹᱜ ᱫᱟᱨᱮ ᱞᱟᱯᱷᱟᱝ ᱨᱮ ᱦᱟᱣ ᱯᱚᱴᱚᱢ ᱵᱚᱱ ᱧᱮᱞᱟᱢ ᱨᱮᱦᱚᱸ, ᱢᱟᱜ ᱧᱩᱨ ᱠᱟᱛᱮ ᱵᱚᱱ ᱡᱚᱢ ᱠᱚᱣᱟ᱾